ᱠᱟᱛᱮ ᱱᱩᱭ ᱥᱩᱥᱟᱭᱤᱰ ᱞᱟᱹᱜᱤᱫ ᱠᱩᱨᱩᱢᱩᱴᱩ ᱠᱮᱫᱟ᱾ ᱤᱱᱟᱹ ᱞᱟᱦᱟᱨᱮ ᱟᱫᱚ ᱞᱚᱵᱚ ᱴᱷᱮᱱ ᱯᱷᱳᱱ ᱞᱮᱫᱟ, ᱛᱚ ᱞᱚᱵᱚ ᱩᱱᱤ ᱪᱮᱫ ᱮ ᱢᱮᱛᱟᱣᱟᱫᱮ, ᱩᱱᱤ ᱫᱚ ᱛᱟᱭᱚᱢ ᱛᱮ ᱥᱳᱞᱳᱢᱤ ᱴᱷᱮᱱ ᱯᱷᱳᱱ ᱠᱮᱫᱟ, ᱱᱩᱭ ᱵᱟᱭ ᱨᱤᱥᱤᱵᱷ ᱮᱫ ᱠᱟᱱᱛᱮ, ᱟᱫᱚ ᱟᱡ ᱨᱮᱱ ᱜᱟᱛᱮ ᱠᱩᱲᱤ ᱴᱩᱠᱩ ᱴᱩᱠᱩ ᱴᱷᱮᱱ ᱯᱷᱳᱱ ᱞᱮᱫᱟ᱾ ᱛᱚ ᱭᱟᱨ ᱜᱟᱛᱮ ᱠᱚᱧ ᱞᱟᱹᱭ ᱯᱮᱭᱟ, ᱟᱵᱚᱨᱮᱱ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ, ᱩᱱᱤ ᱠᱷᱟᱹᱛᱤᱨ ᱛᱮ ᱢᱤᱫᱴᱮᱡ ᱠᱩᱲᱤ ᱥᱩᱥᱟᱭᱤᱰ ᱠᱮᱫᱟ ᱟᱨ ᱯᱩᱨᱟᱹ ᱚᱱᱟ ᱪᱤᱴᱷᱤ ᱥᱟᱠᱟᱢ ᱠᱚ ᱢᱤᱫᱴᱮᱡ ᱠᱚ ᱧᱟᱢ ᱞᱮᱫᱟ ᱟᱨ ᱚᱱᱟᱨᱮ ᱯᱩᱨᱟᱹ ᱚᱱᱟᱛᱮ ᱱᱩᱭ ᱟᱡ ᱫᱟᱫᱟ ᱪᱮᱫ ᱮ ᱢᱮᱱ ᱠᱟᱫᱟ, ᱚᱱᱟ ᱞᱟᱹᱜᱤᱫ ᱵᱷᱤᱰᱤᱭᱳ ᱨᱮ ᱧᱮᱞ ᱛᱟᱵᱚᱱ ᱯᱮ᱾ ᱟᱨ ᱵᱷᱤᱰᱤᱭᱳ ᱡᱩᱫᱤ ᱠᱩᱥᱤ ᱠᱷᱟᱱ ᱞᱟᱭᱤᱠ, ᱥᱮᱭᱟᱨ ᱟᱨ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱠᱟᱛᱮ ᱚᱞ ᱨᱮ ᱥᱤᱞᱮᱠᱴ ᱠᱟᱛᱟᱵᱚᱱ ᱯᱮ᱾ ᱦᱮᱸ, ᱱᱚᱸᱰᱮ ᱫᱚ ᱩᱱᱤ ᱫᱚ ᱵᱚᱭᱦᱟ ᱠᱩᱲᱤ ᱠᱟᱱᱟᱭ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱥᱳᱞᱳᱢᱤ ᱢᱩᱨᱢᱩ᱾ ᱟᱫᱚ ᱱᱮᱯᱟᱞ ᱨᱮᱱ ᱠᱟᱱ ᱜᱮᱭᱟᱭ᱾ ᱦᱮᱸ᱾ ᱢᱮᱱᱠᱷᱟᱱ ᱱᱚᱸᱰᱮ ᱫᱚ ᱟᱭᱢᱟ ᱵᱚᱪᱷᱚᱨ ᱠᱷᱚᱱ ᱛᱟᱦᱮᱱ ᱠᱟᱱᱟ, 5-6 ᱵᱚᱪᱷᱚᱨ ᱠᱷᱚᱱ ᱛᱟᱦᱮᱱ ᱠᱟᱱᱟ᱾ ᱟᱫᱚ ᱩᱱᱤᱭᱟᱜ ᱠᱚᱱᱴᱮᱠᱴ ᱛᱮᱜᱮ ᱟᱹᱞᱤᱧ ᱦᱚᱸᱞᱤᱧ ᱦᱮᱡ ᱞᱮᱱᱟ ᱱᱚᱸᱰᱮ ᱠᱟᱹᱢᱤ ᱡᱚᱝ ᱞᱟᱹᱜᱤᱫ ᱛᱮ᱾ ᱛᱚ ᱟᱹᱞᱤᱧ ᱫᱚ ᱱᱚᱸᱰᱮ ᱨᱮᱜᱮᱞᱤᱧ ᱠᱟᱹᱢᱤ ᱠᱟᱱᱟ, ᱵᱮᱝᱜᱟᱞᱳᱨ ᱨᱮᱜᱮᱞᱤᱧ ᱠᱟᱹᱢᱤ ᱠᱟᱱᱟ ᱢᱤᱫᱴᱮᱡ ᱠᱚᱞᱮᱡᱽ ᱨᱮ᱾ ᱟᱫᱚ ᱛᱤᱦᱤᱧ ᱜᱮ ᱚᱱᱟ ᱞᱤᱧ ᱵᱟᱲᱟᱭ ᱠᱮᱫᱟ ᱵᱚᱞᱮ ᱱᱚᱝᱠᱟ ᱱᱚᱝᱠᱟ ᱵᱟᱹᱲᱤᱡ ᱤᱭᱟᱹᱭᱮᱱᱟ ᱢᱮᱱᱛᱮ᱾ ᱟᱫᱚ ᱛᱤᱱ ᱨᱮ ᱩᱱᱤᱭᱟᱜ ᱱᱚᱢᱵᱚᱨ ᱨᱮᱞᱤᱧ ᱯᱷᱳᱱ ᱠᱮᱫᱟ, ᱩᱱᱤᱭᱟᱜ ᱱᱚᱢᱵᱚᱨ ᱨᱮ ᱯᱷᱳᱱ ᱠᱮᱫ ᱠᱷᱟᱡ ᱫᱚ ᱱᱚᱛᱮ ᱠᱷᱚᱡ ᱯᱩᱞᱤᱥ ᱠᱚ ᱨᱤᱥᱤᱵᱷ ᱠᱮᱫᱟ᱾ ᱯᱩᱞᱤᱥ ᱨᱤᱥᱤᱵᱷ ᱠᱟᱛᱮ ᱠᱚ ᱞᱟᱹᱭ ᱟᱹᱞᱤᱧ ᱠᱟᱱᱟ ᱵᱚᱞᱮ ᱱᱚᱝᱠᱟ ᱱᱚᱝᱠᱟ ᱥᱩᱥᱟᱭᱤᱰ ᱮᱱᱟ᱾ ᱥᱩᱥᱟᱭᱤᱰ ᱟᱠᱟᱫ? ᱦᱮᱸ, ᱥᱩᱥᱟᱭᱤᱰ ᱟᱠᱟᱫ᱾ ᱟᱪᱪᱷᱟ, ᱥᱩᱥᱟᱭᱤᱰ ᱨᱮᱭᱟᱜ ᱨᱤᱡᱮᱱ ᱠᱤᱪᱷᱩ ᱵᱤᱱ ᱵᱟᱲᱟᱭᱟ ᱪᱮᱫ ᱠᱷᱟᱹᱛᱤᱨ ᱱᱚᱝᱠᱟ? ᱦᱮᱸ, ᱱᱚᱰᱮ ᱯᱩᱞᱤᱥ ᱥᱴᱮᱥᱚᱱ ᱨᱮ ᱦᱮᱡ ᱠᱟᱛᱮ ᱜᱮᱞᱤᱧ ᱵᱟᱰᱟᱭᱮᱫᱟ ᱵᱚᱞᱮ ᱥᱩᱥᱟᱭᱤᱰ ᱨᱮᱭᱟᱜ ᱨᱤᱡᱮᱱ ᱫᱚ ᱵᱚᱞᱮ ᱚᱠᱚᱭ ᱩᱱᱤ ᱨᱮᱱ ᱵᱚᱭᱯᱷᱨᱮᱱᱰ ᱮ ᱛᱟᱦᱮᱸ ᱠᱟᱱ ᱞᱚᱵᱚ ᱦᱟᱸᱥᱫᱟ, ᱩᱱᱤᱭᱟᱜ ᱴᱚᱨᱪᱟᱨ ᱨᱤᱡᱮᱱ ᱛᱮᱜᱮ ᱵᱚᱞᱮ ᱩᱱᱤ ᱫᱚ ᱤᱭᱟᱹ ᱠᱟᱱᱟ, ᱥᱩᱥᱟᱭᱤᱰ ᱟᱠᱟᱱᱟ᱾ ᱞᱚᱵᱚ ᱦᱟᱸᱥᱫᱟ ᱫᱚ ᱚᱠᱟ ᱨᱤᱱᱤᱡ ᱠᱟᱱᱟᱭ? ᱞᱚᱵᱚ ᱦᱟᱸᱥᱫᱟ ᱫᱚ ᱟᱹᱞᱤᱧ ᱡᱟᱦᱟᱸ ᱞᱤᱧ ᱵᱟᱰᱟᱭᱟ ᱚᱱᱟ ᱦᱟᱹᱵᱤᱡ ᱫᱚᱞᱤᱧ ᱵᱟᱰᱟᱭᱟ ᱵᱚᱞᱮ ᱳᱰᱤᱥᱟ ᱨᱮᱱ ᱠᱟᱱᱟᱭ ᱩᱱᱤ ᱫᱚ᱾ ᱳᱰᱤᱥᱟ ᱨᱮᱱ ᱞᱚᱵᱚ ᱦᱟᱸᱥᱫᱟ ᱠᱟᱱᱟᱭ? ᱦᱮᱸ, ᱳᱰᱤᱥᱟ ᱨᱮᱱ᱾ ᱟᱪᱪᱷᱟ, ᱛᱚ ᱱᱩᱠᱤᱱ ᱟᱹᱠᱤᱱ ᱚᱱᱠᱟ ᱛᱤᱥ ᱠᱷᱚᱱ ᱱᱚᱝᱠᱟ ᱟᱹᱠᱤᱱ ᱨᱤᱞᱮᱥᱚᱱ ᱛᱟᱦᱮᱸ ᱠᱟᱱ ᱛᱟᱹᱠᱤᱱᱟ, ᱠᱤᱪᱷᱩ ᱵᱤᱱ ᱵᱟᱲᱟᱭᱟ? ᱟᱹᱞᱤᱧᱟᱜ ᱵᱟᱰᱟᱭ ᱚᱱᱩᱥᱟᱨ ᱫᱚ ᱨᱤᱞᱮᱥᱚᱱ ᱫᱚ ᱥᱟᱢᱛᱷᱤᱝ 1 ᱥᱟᱞ ᱜᱟᱱ ᱦᱩᱭᱩᱜ ᱠᱟᱱᱟ, ᱚᱱᱠᱟ ᱟᱹᱞᱤᱧ ᱞᱤᱧ ᱵᱟᱰᱟᱭᱟ᱾ ᱤᱱᱟᱹ ᱠᱷᱚᱱ ᱞᱟᱦᱟ ᱫᱚ ᱵᱟᱹᱞᱤᱧ ᱵᱟᱰᱟᱭᱟ ᱪᱮᱫ ᱞᱮᱠᱟ ᱠᱟᱱᱟ, ᱪᱮᱫ ᱞᱮᱠᱟ ᱵᱟᱝ ᱠᱟᱱᱟ᱾ ᱳᱠᱮ᱾ ᱟᱹᱞᱤᱧ ᱫᱚ ᱥᱩᱨ ᱫᱤᱱ ᱜᱮᱞᱤᱧ ᱞᱟᱹᱭ ᱠᱟᱜ ᱞᱤᱧᱟ ᱵᱚᱞᱮ 1 ᱥᱟᱞ ᱦᱩᱭᱩᱜ ᱠᱟᱱᱟ᱾ ᱟᱪᱪᱷᱟ, ᱟᱹᱵᱤᱱ ᱪᱮᱫ ᱞᱮᱠᱟ ᱨᱮᱵᱤᱱ ᱥᱤᱭᱳᱨᱚᱜ ᱠᱟᱱᱟ ᱡᱮ ᱵᱟᱝ ᱱᱚᱣᱟ ᱞᱚᱵᱚ ᱦᱟᱸᱥᱫᱟ ᱤᱫᱤ ᱠᱟᱛᱮ ᱜᱮ ᱥᱩᱥᱟᱭᱤᱰ ᱦᱩᱭ ᱠᱟᱱᱟ? ᱯᱟᱞᱮ ᱯᱷᱮᱢᱤᱞᱤ ᱯᱨᱚᱵᱞᱮᱢ ᱠᱷᱟᱹᱛᱤᱨ ᱥᱩᱥᱟᱭᱤᱰ ᱦᱩᱭ ᱠᱟᱱᱟ ᱡᱩᱫᱤ? ᱱᱟᱦᱤ, ᱱᱟᱦᱤ, ᱯᱷᱮᱢᱤᱞᱤ ᱯᱨᱚᱵᱞᱮᱢ ᱠᱷᱚᱡ ᱫᱚ ᱚᱱᱠᱟ ᱪᱮᱫ ᱦᱚᱸ ᱵᱟᱹᱱᱩᱜᱼᱟ, ᱪᱮᱫᱟᱜ ᱥᱮ ᱟᱞᱮ ᱠᱟᱱ ᱜᱮᱭᱟᱞᱮ ᱯᱷᱮᱢᱤᱞᱤ, ᱛᱚ ᱯᱷᱮᱢᱤᱞᱤ ᱯᱨᱚᱵᱞᱮᱢ ᱠᱷᱚᱡ ᱫᱚ ᱚᱱᱠᱟ ᱪᱮᱫ ᱦᱚᱸ ᱵᱟᱹᱱᱩᱜᱼᱟ᱾ ᱳᱠᱮ᱾ ᱠᱟᱨᱚᱱ ᱫᱚ ᱫᱩᱠ ᱵᱟᱝ ᱫᱚ ᱪᱮᱫ ᱦᱚᱸ ᱵᱟᱝ ᱛᱟᱦᱮᱸ ᱠᱟᱱᱟ᱾ ᱟᱫᱚ ᱱᱤᱭᱟᱹ ᱫᱚ ᱯᱩᱨᱟᱹ ᱢᱮᱴᱟᱨ ᱛᱟᱦᱮᱸ ᱠᱟᱱᱟ ᱵᱚᱞᱮ ᱞᱚᱵ ᱤᱭᱟᱹ ᱨᱮᱭᱟᱜ ᱜᱮ ᱢᱮᱴᱟᱨ ᱛᱟᱦᱮᱸ ᱠᱟᱱᱟ᱾ ᱳᱠᱮ᱾ ᱡᱮᱭᱥᱮ ᱠᱤ ᱩᱱᱤ ᱫᱚᱭ ᱵᱞᱮᱢ ᱞᱮᱫᱮᱭᱟ ᱵᱚᱞᱮ ᱟᱢ ᱫᱚ ᱱᱤᱭᱟᱹ ᱠᱷᱚᱱ ᱞᱟᱦᱟ ᱮᱴᱟᱜ ᱠᱚᱲᱟ ᱥᱚᱸᱜᱮᱢ ᱛᱟᱦᱮᱸ ᱠᱟᱱᱟ, ᱱᱩᱠᱩ ᱥᱚᱸᱜᱮ ᱱᱚᱝᱠᱟᱢ ᱫᱟᱬᱟ ᱵᱟᱲᱟᱭ ᱠᱟᱱ ᱢᱟᱱᱮ ᱟᱡ ᱵᱚᱭᱯᱷᱨᱮᱱᱰ ᱡᱟᱦᱟᱸᱭ ᱞᱚᱵᱚ ᱦᱟᱸᱥᱫᱟ ᱵᱤᱱ ᱞᱟᱹᱭ ᱠᱟᱱᱟ᱾ ᱦᱳᱭ, ᱦᱳᱭ, ᱩᱱᱤ ᱞᱚᱵᱚ ᱦᱟᱸᱥᱫᱟ ᱚᱱᱮ ᱤᱭᱟᱹ ᱞᱮᱫᱟ ᱵᱚᱞᱮ᱾ ᱟᱫᱚ ᱩᱱᱤ ᱥᱚᱸᱜᱮ ᱛᱮ ᱚᱠᱚᱭ ᱮᱴᱟᱜ ᱜᱟᱛᱮ ᱠᱚ ᱦᱮᱱᱟᱜ ᱠᱚ, ᱜᱟᱛᱮ ᱠᱩᱲᱤ ᱠᱚ ᱢᱮᱱᱟᱜ ᱠᱚ, ᱩᱱᱠᱩ ᱠᱚ ᱥᱟᱱᱟᱢ ᱥᱚᱸᱜᱮ ᱩᱱᱤ ᱫᱚ ᱞᱚᱵᱚ ᱫᱚᱭ ᱜᱟᱞᱢᱟᱨᱟᱜ ᱠᱟᱱ ᱛᱟᱦᱮᱱᱟ, ᱥᱮ ᱩᱱᱠᱩ ᱦᱚᱸᱭ ᱞᱟᱹᱭ ᱟᱠᱟᱫ ᱠᱚ ᱛᱟᱦᱮᱱᱟ᱾ ᱟᱨ ᱛᱤᱱᱨᱮ ᱚᱱᱟ ᱜᱟᱞᱢᱟᱨᱟᱣ ᱜᱟᱞᱢᱟᱨᱟᱣ ᱛᱮ ᱡᱟᱵ ᱮᱫᱨᱮᱭᱮᱱᱟ, ᱮᱫᱨᱮ ᱠᱟᱛᱮ ᱱᱩᱭ ᱥᱩᱥᱟᱭᱤᱰ ᱞᱟᱹᱜᱤᱫ ᱠᱩᱨᱩᱢᱩᱴᱩ ᱠᱮᱫᱟ᱾ ᱤᱱᱟᱹ ᱞᱟᱦᱟᱨᱮ ᱟᱫᱚ ᱞᱚᱵᱚ ᱴᱷᱮᱱ ᱯᱷᱳᱱ ᱞᱮᱫᱟ, ᱛᱚ ᱞᱚᱵᱚ ᱩᱱᱤ ᱪᱮᱫ ᱮ ᱢᱮᱛᱟᱣᱟᱫᱮ, ᱩᱱᱤ ᱫᱚ ᱛᱟᱭᱚᱢ ᱛᱮ ᱥᱳᱞᱳᱢᱤ ᱴᱷᱮᱱ ᱯᱷᱳᱱ ᱠᱮᱫᱟ, ᱱᱩᱭ ᱵᱟᱭ ᱨᱤᱥᱤᱵᱷ ᱮᱫ ᱠᱟᱱᱛᱮ, ᱟᱫᱚ ᱟᱡ ᱨᱮᱱ ᱜᱟᱛᱮ ᱠᱩᱲᱤ ᱴᱩᱠᱩ ᱴᱩᱠᱩ ᱴᱷᱮᱱ ᱮ ᱯᱷᱳᱱ ᱞᱮᱫᱟ᱾ ᱤᱱᱟᱹ ᱠᱟᱛᱮ ᱜᱮ ᱟᱫᱚ ᱚᱱᱮ ᱫᱤᱱ ᱨᱮ ᱩᱱᱠᱩ ᱠᱚ ᱦᱮᱡ ᱮᱱᱟ, ᱰᱳᱨ ᱠᱚᱠᱚ ᱤᱭᱟᱹ ᱵᱟᱲᱟᱭᱮᱫᱟ, ᱞᱚᱠ ᱜᱮᱠᱚ ᱧᱟᱢ ᱠᱮᱫᱟ᱾ ᱡᱷᱤᱡ ᱞᱟᱹᱜᱤᱫ ᱠᱚ ᱠᱩᱨᱩᱢᱩᱴᱩ ᱠᱮᱫᱟ, ᱛᱚᱵᱮ ᱵᱟᱝ ᱡᱷᱤᱡ ᱞᱮᱱᱠᱷᱟᱱ ᱛᱟᱭᱚᱢ ᱛᱮ ᱟᱫᱚ ᱦᱟᱱᱛᱮ ᱱᱟᱛᱮ ᱠᱷᱚᱱ ᱦᱚᱲ ᱦᱚᱦᱚ ᱠᱟᱛᱮ ᱠᱚ ᱡᱷᱤᱡ ᱠᱮᱫ ᱠᱷᱟᱡ, ᱟᱫᱚ ᱚᱸᱰᱮ ᱠᱚ ᱧᱮᱞ ᱠᱮᱫᱟ ᱦᱮᱝᱜᱤᱝ ᱠᱟᱱᱟᱭ᱾ ᱦᱮᱝᱜᱤᱝ ᱠᱟᱱᱟ᱾ ᱦᱮᱸ, ᱟᱫᱚ ᱚᱸᱰᱮ ᱠᱷᱚᱱ ᱢᱟ ᱥᱤᱫᱷᱟ ᱥᱤᱫᱷᱤ ᱵᱟᱰᱟᱭᱚᱜ ᱠᱟᱱᱟ ᱵᱚᱞᱮ ᱱᱩᱭ ᱢᱟᱭ ᱵᱟᱰᱟᱭ ᱜᱮᱭᱟ ᱡᱚᱛᱚᱣᱟᱜ ᱢᱟ, ᱞᱚᱵᱚ ᱢᱟᱭ ᱵᱟᱰᱟᱭ ᱜᱮᱭᱟ᱾ ᱟᱫᱚ ᱚᱱᱟᱛᱮ ᱩᱱᱤ ᱜᱮ ᱧᱟᱢᱚᱜ ᱠᱟᱱᱟ ᱤᱭᱟᱹ ᱫᱚ, ᱫᱳᱥᱤ ᱫᱚ ᱩᱱᱤ ᱜᱮ ᱧᱟᱢᱚᱜ ᱠᱟᱱᱟ᱾ ᱟᱪᱪᱷᱟ, ᱟᱫᱚ ᱱᱤᱛᱚᱜ ᱟᱯᱮ ᱪᱮᱫ ᱯᱮ ᱩᱭᱦᱟᱹᱨ ᱠᱟᱜᱼᱟ? ᱢᱟᱱᱮ ᱱᱚᱰᱮ ᱰᱮᱰ ᱵᱚᱰᱤ ᱢᱟᱱᱮ ᱪᱮᱫ, ᱱᱚᱰᱮ ᱜᱮ ᱢᱮᱱᱟᱭᱟ ᱥᱮ ᱯᱮ ᱤᱫᱤᱭᱟ ᱥᱮ ᱯᱮ ᱪᱤᱠᱟᱹᱭᱟ, ᱪᱮᱫ ᱯᱮ ᱩᱭᱦᱟᱹᱨ ᱠᱟᱜᱼᱟ? ᱵᱟᱝ, ᱰᱮᱰ ᱵᱚᱰᱤ ᱢᱟ ᱱᱚᱰᱮ ᱱᱤᱛᱚᱜ ᱥᱮᱱᱴ ᱡᱚᱱ ᱦᱚᱥᱯᱤᱴᱟᱞ ᱨᱮ ᱦᱮᱱᱟᱜᱼᱟ, ᱱᱚᱰᱮ ᱠᱚ ᱦᱚᱦᱚ ᱟᱠᱟᱫ ᱞᱮᱭᱟ᱾ ᱟᱫᱚ ᱱᱚᱰᱮ ᱠᱷᱚᱡ ᱱᱤᱛᱚᱜ ᱡᱚ ᱠᱩᱨᱩᱢᱩᱴᱩ ᱦᱩᱭᱩᱜ ᱠᱟᱱᱟ, ᱠᱟᱜᱚᱡᱽ ᱠᱚ ᱤᱭᱟᱹ ᱞᱮᱠᱟᱛᱮ, ᱠᱟᱜᱚᱡᱽ ᱠᱚ ᱠᱟᱹᱢᱤ ᱯᱩᱨᱟᱹᱣ ᱠᱟᱛᱮ, ᱟᱫᱚ ᱰᱮᱰ ᱵᱚᱰᱤ ᱫᱚ ᱩᱰᱩᱠ ᱦᱩᱭᱩᱜᱼᱟ ᱯᱳᱥᱴᱢᱚᱨᱴᱮᱢ ᱠᱟᱛᱮ᱾ ᱤᱱᱟᱹ ᱠᱟᱛᱮ ᱫᱚ ᱚᱱᱟ ᱩᱰᱩᱠ ᱠᱟᱛᱮ ᱫᱚ ᱟᱫᱚ ᱱᱚᱛᱮ FIR ᱞᱟᱦᱟᱭ ᱦᱩᱭᱩᱜᱼᱟ, ᱞᱚᱵᱚ ᱦᱟᱸᱥᱫᱟ ᱧᱩᱛᱩᱢ ᱛᱮ FIR ᱞᱟᱜᱟᱣ ᱠᱟᱛᱮ ᱚᱱᱟ ᱫᱚ ᱠᱮᱥ ᱞᱟᱦᱟ ᱦᱩᱭᱩᱜᱼᱟ᱾ FIR ᱟᱯᱮ? ᱦᱮᱸ, FIR ᱦᱩᱭᱩᱜᱼᱟ᱾ ᱟᱯᱮ ᱥᱤᱭᱳᱨ ᱠᱚᱯᱮ ᱵᱟᱲᱟᱭᱟ ᱡᱮ ᱞᱚᱵᱚ ᱦᱟᱸᱥᱫᱟ ᱜᱮ ᱱᱚᱣᱟ ᱨᱮ ᱢᱤᱫᱴᱟᱝ ᱫᱳᱥᱤ ᱠᱟᱱ ᱜᱮᱭᱟ ᱢᱮᱱᱛᱮ? ᱦᱮᱸ, ᱥᱤᱭᱳᱨ ᱜᱮ᱾ ᱪᱮᱫᱟᱜ ᱪᱮ ᱛᱮ ᱛᱤᱱᱟᱹᱜ ᱩᱱᱤ ᱤᱭᱟᱹ ᱞᱟᱦᱟᱨᱮ ᱯᱷᱳᱱ ᱞᱮᱫᱟ ᱠᱚ, ᱡᱚᱛᱚ ᱠᱟᱛᱷᱟ ᱤᱱᱟᱹ ᱜᱮᱠᱚ ᱞᱟᱹᱭᱫᱟ, ᱡᱚᱛᱚ ᱦᱚᱲ ᱤᱱᱟᱹ ᱜᱮᱠᱚ ᱞᱟᱹᱭᱫᱟ᱾ ᱟᱪᱪᱷᱟ᱾ ᱛᱤᱱᱟᱹᱜ ᱯᱷᱨᱮᱱᱰ ᱥᱟᱨᱠᱮᱞ ᱨᱮ ᱢᱮᱱᱟᱜ ᱠᱚᱣᱟ, ᱩᱱᱠᱩ ᱥᱟᱱᱟᱢ ᱤᱱᱟᱹ ᱜᱮᱠᱚ ᱢᱮᱱᱫᱟ, ᱵᱚᱞᱮ ᱩᱱᱤᱭᱟᱜ ᱧᱩᱛᱩᱢ ᱜᱮᱠᱚ ᱧᱩᱢ ᱮᱫᱟ᱾ ᱛᱚ ᱚᱱᱟᱛᱮ ᱚᱱᱟ ᱤᱭᱟᱹ ᱛᱮᱜᱮ ᱩᱱᱤ ᱜᱮ ᱧᱟᱢᱚᱜ ᱠᱟᱱᱟ, ᱞᱚᱵᱚ ᱦᱟᱸᱥᱫᱟ ᱜᱮ ᱧᱟᱢᱚᱜ ᱠᱟᱱᱟ᱾ ᱟᱪᱪᱷᱟ, ᱟᱪᱪᱷᱟ᱾ ᱟᱪᱪᱷᱟ, ᱛᱚᱵᱮ ᱟᱯᱮ ᱚᱱᱟ ᱥᱟᱶᱛᱮ ᱛᱟᱦᱚᱞᱮ ᱱᱩᱭ ᱰᱮᱰ ᱵᱚᱰᱤ ᱫᱚ ᱱᱤᱛ ᱫᱷᱟᱹᱵᱤᱡ ᱱᱚᱰᱮ ᱟᱹᱣᱨᱤ ᱠᱚ ᱮᱢᱟ ᱯᱮ ᱜᱮᱭᱟ? ᱵᱟᱝ, ᱟᱹᱣᱨᱤ, ᱱᱤᱛᱚᱜ ᱱᱚᱰᱮ ᱠᱷᱚᱡ ᱵᱟᱠᱚ ᱤᱭᱟᱹ ᱟᱠᱟᱱ ᱛᱮ, ᱵᱟᱠᱚ ᱮᱢ ᱟᱠᱟᱱᱟ, ᱚᱱᱟ ᱯᱷᱚᱨᱢᱟᱞᱤᱴᱤ ᱵᱟᱝ ᱯᱩᱨᱟᱹᱣ ᱟᱠᱟᱱ ᱛᱮ ᱵᱟᱠᱚ ᱮᱢ ᱟᱠᱟᱱᱟ᱾ ᱟᱪᱪᱷᱟ, ᱟᱪᱪᱷᱟ᱾ ᱤᱱᱟᱹ ᱢᱟᱦᱟ ᱨᱮ ᱱᱩᱠᱤᱱ ᱪᱮᱫ ᱞᱮᱠᱟ ᱞᱚᱵᱚ ᱦᱟᱸᱥᱫᱟ ᱪᱮᱫ ᱩᱱᱤ ᱠᱩᱲᱤ ᱜᱤᱫᱽᱨᱟᱹ ᱚᱲᱟᱜ ᱠᱚ ᱥᱮᱱ ᱵᱟᱲᱟ ᱟᱠᱟᱱᱟ ᱥᱮ ᱠᱩᱲᱤ ᱜᱤᱫᱽᱨᱟᱹ ᱟᱠᱚ ᱚᱲᱟᱜ ᱠᱚ ᱥᱮᱱ ᱵᱟᱲᱟ, ᱚᱱᱠᱟ ᱪᱮᱫ ᱠᱚ ᱦᱩᱭ ᱠᱟᱱ ᱛᱟᱦᱮᱸᱫ? ᱠᱩᱲᱤ ᱜᱤᱫᱽᱨᱟᱹ ᱚᱲᱟᱜ ᱫᱚ ᱵᱟᱭ ᱥᱮᱱ ᱵᱟᱲᱟ ᱟᱠᱟᱱᱟ, ᱢᱮᱱᱠᱷᱟᱱ ᱠᱩᱲᱤ ᱜᱤᱫᱽᱨᱟᱹ ᱫᱚ ᱩᱱᱤᱭᱟᱜ ᱚᱲᱟᱜ ᱮ ᱥᱮᱱ ᱵᱟᱲᱟ ᱟᱠᱟᱱᱟ, ᱟᱭᱢᱟ ᱫᱚᱢᱮ ᱤᱫᱤ ᱟᱠᱟᱫᱮᱭᱟ, ᱤᱱᱟᱹ ᱠᱟᱛᱮ ᱤᱱᱴᱟᱨᱱᱮᱥᱱᱟᱞ ᱴᱩᱨ ᱦᱟᱹᱵᱤᱡ, ᱡᱮᱭᱥᱮ ᱠᱤ ᱫᱩᱵᱟᱭ ᱦᱟᱹᱵᱤᱡ ᱠᱤᱱ ᱥᱮᱱ ᱟᱠᱟᱱᱟ᱾ ᱟᱪᱪᱷᱟ, ᱟᱪᱪᱷᱟ᱾ ᱜᱚᱴᱟ ᱴᱩᱨ ᱛᱮ ᱟᱥᱮᱱ ᱵᱟᱲᱟᱭᱮᱫᱮ ᱛᱟᱦᱮᱱᱟ, ᱮᱠᱫᱚᱢ ᱩᱱᱤ ᱢᱟ ᱵᱟᱰᱟᱭ ᱜᱮ ᱴᱨᱟᱵᱷᱮᱞᱟᱨ ᱠᱟᱱᱟᱭ, ᱟᱫᱚ ᱩᱱᱤ ᱜᱚᱴᱟ ᱟᱡ ᱥᱚᱸᱜᱮ ᱛᱮᱜᱮ ᱟᱥᱮᱱ ᱵᱟᱲᱟᱭᱮᱫᱮ ᱛᱟᱦᱮᱱᱟ᱾ ᱟᱫᱚ ᱱᱤᱛᱚᱜ ᱱᱤᱭᱟᱹ ᱥᱩᱨ ᱫᱤᱱ ᱪᱮᱫ ᱠᱟᱛᱷᱟ ᱛᱮᱠᱤᱱ ᱮᱯᱮᱨ ᱮᱱᱟ, ᱚᱱᱟ ᱫᱚ ᱵᱟᱝ ᱵᱟᱲᱟᱭ ᱫᱟᱲᱮᱭᱟᱜᱼᱟ᱾ ᱢᱮᱱᱠᱷᱟᱱ ᱵᱚᱞᱮ ᱡᱚᱛᱚᱣᱟᱜ ᱛᱮ ᱢᱚᱡᱽ ᱜᱮ ᱛᱟᱦᱮᱸ ᱠᱟᱱᱟ, ᱚᱲᱟᱜ ᱛᱮ ᱤᱫᱤᱭᱮᱫᱮ ᱛᱟᱦᱮᱱᱟ, ᱚᱲᱟᱜ ᱥᱚᱸᱜᱮ ᱧᱮᱞ ᱤᱫᱤᱭᱮᱫᱟ᱾ ᱵᱮᱱ ᱜᱚᱴᱟ ᱱᱤᱭᱟᱹ ᱥᱳᱥᱟᱞ ᱢᱤᱰᱤᱭᱟ ᱨᱮ ᱦᱟᱹᱵᱤᱡ ᱦᱟᱥᱵᱮᱱᱰ ᱣᱟᱭᱤᱯ ᱢᱮᱱᱛᱮ ᱠᱤᱱ ᱯᱷᱳᱴᱳ ᱤᱭᱟᱹ ᱠᱟᱛᱮ ᱥᱮᱭᱟᱨ ᱟᱠᱟᱱᱟ᱾ ᱜᱚᱴᱟ ᱠᱤᱱ ᱥᱮᱭᱟᱨ ᱟᱠᱟᱫᱼᱟ᱾ ᱜᱚᱴᱟ ᱤᱱᱟᱹ ᱠᱟᱛᱮ ᱤᱭᱩᱴᱤᱭᱩᱵ ᱨᱮ ᱜᱚᱴᱟ ᱢᱮᱱᱟᱜᱼᱟ᱾ ᱛᱚ ᱟᱹᱠᱤᱱ ᱛᱮᱜᱮ ᱚᱱᱟ ᱢᱟᱠᱤᱱ ᱯᱨᱩᱯᱷ ᱫᱟ᱾ ᱟᱨ ᱱᱤᱛᱚᱜ ᱵᱟᱫᱮ ᱟᱹᱠᱤᱱ ᱠᱤᱱ ᱵᱟᱲᱟᱭᱟ ᱪᱮᱫ ᱪᱤᱠᱟᱹᱭᱮᱱᱟ, ᱪᱮᱫ ᱵᱟᱝ ᱪᱤᱠᱟᱹᱭᱮᱱᱟ᱾ ᱛᱚ ᱡᱚᱛᱚ ᱢᱟᱱᱮ ᱦᱚᱲ ᱢᱟ ᱵᱟᱭ ᱥᱮᱭᱟᱨ ᱫᱟ ᱚᱱᱟᱛᱮ᱾ ᱴᱷᱤᱠ ᱜᱮᱭᱟ ᱛᱚᱵᱮ, ᱚᱱᱮ ᱚᱱᱠᱟ ᱵᱚᱱ ᱟᱸᱡᱚᱢ ᱠᱮᱜᱼᱟ᱾ ᱟᱨ ᱱᱚᱣᱟ ᱠᱟᱛᱷᱟ ᱨᱮᱢᱟ ᱦᱟᱸᱜ ᱟᱵᱚ ᱞᱚᱵᱚ ᱦᱟᱸᱥᱫᱟ ᱜᱮᱠᱚ ᱫᱳᱥᱤ ᱠᱚ ᱢᱟᱱᱟᱣᱮ ᱠᱟᱱᱟ᱾ ᱟᱫᱚ ᱵᱚᱱ ᱧᱮᱞᱟ ᱱᱚᱣᱟ ᱛᱤᱱᱟᱹᱜ ᱡᱳᱨ ᱥᱟᱹᱨᱤ ᱠᱟᱱᱟ, ᱠᱷᱟᱹᱞᱤ ᱠᱟᱱᱟ, ᱟᱨ ᱚᱱᱟ ᱪᱮᱛᱟᱱ ᱨᱮ ᱟᱠᱚ ᱯᱷᱮᱢᱤᱞᱤ ᱢᱮᱢᱵᱟᱨ ᱦᱚᱸᱠᱚ FIR ᱞᱟᱹᱜᱤᱫ ᱦᱟᱸᱜ ᱠᱚ ᱞᱟᱹᱭᱮᱜᱼᱟ᱾ ᱟᱫᱚ ᱰᱮᱰ ᱵᱚᱰᱤ ᱱᱤᱛ ᱫᱷᱟᱹᱵᱤᱡ ᱢᱮᱱᱟᱜ ᱜᱮᱭᱟ ᱦᱚᱥᱯᱤᱴᱟᱞ ᱨᱮ᱾ ᱟᱫᱚ ᱯᱷᱮᱢᱤᱞᱤ ᱢᱮᱢᱵᱟᱨ ᱢᱟ ᱟᱹᱰᱤ ᱡᱷᱟᱹᱞ ᱨᱮᱱ ᱛᱟᱦᱮᱸ ᱠᱟᱱᱟ ᱠᱚ, ᱵᱟᱠᱚ ᱥᱮᱴᱮᱨ ᱫᱟᱲᱮᱭᱟᱜ ᱠᱟᱱ ᱛᱟᱦᱮᱱᱟ᱾ ᱟᱨ ᱯᱷᱟᱭᱱᱟᱞᱤ ᱛᱮᱦᱮᱧ ᱠᱚ ᱥᱮᱴᱮᱨᱚᱜ ᱠᱟᱱᱟ ᱟᱨ ᱱᱚᱜᱼᱚᱭ ᱱᱤᱛ ᱞᱮ ᱧᱮᱯᱮᱞ ᱮᱱᱟ, ᱨᱚᱯᱚᱲ ᱮᱱᱟᱞᱮ᱾ ᱟᱫᱚ ᱟᱞᱮ ᱦᱚᱸ ᱜᱚᱲᱚ ᱥᱚᱯᱚᱦᱚᱫ ᱵᱟᱠᱷᱨᱟ ᱜᱮᱞᱮ ᱥᱮᱴᱮᱨ ᱞᱮᱱ ᱛᱟᱦᱮᱱᱟ ᱡᱮ ᱵᱟᱝ ᱟᱵᱚ ᱥᱟᱱᱛᱟᱲ ᱜᱤᱫᱽᱨᱟᱹ ᱦᱤᱥᱟᱹᱵ ᱛᱮ᱾ ᱟᱫᱚ ᱱᱚᱰᱮ ᱟᱨᱚ ᱢᱤᱫᱴᱟᱝ ᱤᱥᱩ ᱠᱟᱱᱟ ᱜᱚᱝᱠᱮ, ᱟᱨ ᱢᱤᱫᱴᱟᱝ ᱠᱩᱞᱤ ᱵᱤᱱᱟ ᱡᱮ ᱱᱩᱭ ᱫᱚ ᱡᱟᱦᱟᱸᱭ ᱞᱚᱵᱚ ᱦᱟᱸᱥᱫᱟ ᱡᱟᱦᱟᱸᱭ ᱠᱩᱲᱤ ᱜᱤᱫᱽᱨᱟᱹ ᱨᱚᱯᱚᱲ ᱠᱟᱱ ᱛᱟᱦᱮᱱᱟ, ᱟᱯᱮ ᱫᱚ ᱚᱠᱟ ᱞᱮᱠᱟ ᱢᱟᱱᱮ ᱥᱟᱱᱛᱟᱲ ᱢᱟ ᱥᱟᱱᱛᱟᱲ ᱠᱟᱱ ᱜᱮᱭᱟ ᱵᱚᱱ, ᱟᱞᱟᱜᱽ ᱟᱞᱟᱜᱽ ᱥᱟᱱᱛᱟᱲ ᱢᱮᱱᱟᱜ ᱠᱚᱣᱟ᱾ ᱦᱮᱸ, ᱦᱮᱸ᱾ ᱛᱚ ᱟᱯᱮ ᱫᱚ ᱥᱟᱱᱛᱟᱲ ᱥᱟᱨᱱᱟ ᱥᱮ ᱥᱟᱹᱨᱤ ᱫᱷᱚᱨᱚᱢ ᱵᱟᱞᱟ ᱥᱮ ᱦᱤᱱᱫᱩ ᱫᱷᱚᱨᱚᱢ ᱵᱟᱞᱟ ᱥᱮ ᱠᱷᱨᱤᱥᱴᱤᱭᱟᱱ ᱥᱮ ᱚᱠᱟ ᱞᱮᱠᱟ? ᱟᱞᱮ ᱫᱚ ᱠᱷᱨᱤᱥᱴᱤᱭᱟᱱ᱾